ᱥᱟᱶᱛᱟ ᱮᱵᱷᱮᱱ ᱭᱩᱴᱤᱭᱩᱵ ᱪᱮᱱᱮᱞ ᱵᱷᱩᱥ ᱜᱩᱰᱩᱣᱟᱜ ᱭᱩᱴᱤᱭᱩᱵ ᱪᱮᱱᱮᱞ ᱮ ᱰᱤᱞᱤᱴᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱡ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱵᱷᱩᱥ ᱜᱩᱰᱩ ᱭᱩᱴᱤᱭᱩᱵ ᱪᱮᱱᱮᱞ ᱪᱮᱛᱟᱱ ᱨᱮ ᱢᱤᱫᱴᱮᱡ ᱥᱴᱨᱟᱭᱤᱠ ᱦᱮᱡ ᱟᱠᱟᱱᱟ, ᱟᱨ ᱚᱱᱟ ᱥᱴᱨᱟᱭᱤᱠ ᱫᱚ ᱮᱢ ᱠᱟᱣᱫᱟ ᱥᱟᱶᱛᱟ ᱮᱵᱷᱮᱱ ᱭᱩᱴᱤᱭᱩᱵ ᱪᱮᱱᱮᱞ᱾ ᱜᱟᱛᱮ ᱠᱚ, ᱪᱮᱫ ᱠᱷᱟᱹᱛᱤᱨ ᱛᱮ ᱱᱩᱭ ᱥᱴᱨᱟᱭᱤᱠ ᱮ ᱮᱢᱟᱣᱫᱮᱭᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧᱟᱜ ᱱᱚᱣᱟ ᱵᱷᱤᱰᱤᱭᱳ ᱨᱮᱜᱮ᱾ ᱟᱜᱟᱨ ᱥᱴᱨᱟᱭᱤᱠ ᱦᱮᱡ ᱮᱱᱟ ᱢᱮᱱᱠᱷᱟᱱ ᱪᱮᱫ ᱦᱩᱭᱩᱜᱼᱟ ᱭᱩᱴᱤᱭᱩᱵ ᱪᱮᱱᱮᱞ ᱨᱮᱱᱟᱜ, ᱚᱱᱟ ᱦᱚᱸᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ, ᱠᱩᱪ ᱫᱤᱱ ᱞᱟᱦᱟᱨᱮ ᱵᱷᱩᱥ ᱜᱩᱰᱩ ᱟᱨ ᱥᱟᱶᱛᱟ ᱮᱵᱷᱮᱱ ᱭᱩᱴᱤᱭᱩᱵ ᱪᱮᱱᱮᱞ ᱨᱮᱱ ᱚᱱᱟᱨ ᱠᱤ ᱵᱤᱪ ᱨᱮ ᱠᱚᱱᱴᱨᱳᱵᱷᱟᱨᱥᱤ ᱠᱨᱤᱭᱮᱴ ᱞᱮᱱᱟ᱾ ᱟᱨ ᱚᱱᱟ ᱠᱚᱱᱴᱨᱳᱵᱷᱟᱨᱥᱤ ᱫᱚ ᱠᱨᱤᱭᱮᱴ ᱞᱮᱱᱟ ᱡᱤᱞᱤᱝ ᱥᱮᱨᱮᱧ ᱟᱛᱳ ᱨᱮ ᱡᱟᱦᱟᱸ ᱢᱟᱞᱛᱤ ᱢᱩᱨᱢᱩ ᱫᱤᱫᱤ ᱵᱷᱟᱭᱨᱟᱞ ᱟᱠᱟᱱ, ᱡᱟᱦᱟᱸ ᱫᱚ ᱢᱤᱫᱴᱮᱡ ᱴᱤᱪᱟᱨ ᱠᱟᱱ ᱛᱟᱵᱚᱱᱟᱭ, ᱚᱱᱟ ᱠᱷᱟᱹᱛᱤᱨ ᱛᱮ ᱱᱩᱠᱤᱱᱟᱜ ᱠᱚᱱᱴᱨᱳᱵᱷᱟᱨᱥᱤ ᱠᱨᱤᱭᱮᱴ ᱞᱮᱱᱟ᱾ ᱟᱨ ᱚᱱᱟ ᱠᱚᱱᱴᱨᱳᱵᱷᱟᱨᱥᱤ ᱢᱩᱪᱟᱹᱫ ᱦᱚᱸ ᱢᱩᱪᱟᱹᱫ ᱞᱮᱱᱟ, ᱡᱚᱛᱚ ᱠᱚ ᱪᱟᱵᱟ ᱞᱮᱱᱟ, ᱢᱤᱫᱴᱮᱡ ᱠᱚᱞ ᱨᱮᱠᱚᱨᱰᱤᱝ ᱨᱮ ᱵᱟᱱᱟᱨ ᱭᱩᱴᱤᱭᱩᱵ ᱪᱮᱱᱮᱞ ᱨᱮᱠᱤᱱ ᱰᱟᱞᱟᱣ ᱞᱮᱫᱟ᱾ ᱞᱮᱠᱤᱱ ᱦᱚᱞᱟ ᱵᱷᱩᱥ ᱜᱩᱰᱩ ᱭᱩᱴᱤᱭᱩᱵ ᱪᱮᱱᱮᱞ ᱣᱟᱞᱟ ᱢᱤᱫᱴᱮᱡ ᱵᱷᱤᱰᱤᱭᱳ ᱟᱯᱞᱳᱰ ᱠᱟᱜᱼᱟ ᱪᱮᱱᱮᱞ ᱨᱮ, ᱟᱨᱮ ᱢᱮᱱᱫᱟ ᱥᱟᱶᱛᱟ ᱮᱵᱷᱮᱱ ᱭᱩᱴᱤᱭᱩᱵ ᱪᱮᱱᱮᱞ ᱣᱟᱞᱟ ᱢᱤᱫᱴᱮᱡ ᱥᱴᱨᱟᱭᱤᱠ ᱮ ᱮᱢ ᱠᱟᱣᱫᱤᱧᱟ, ᱠᱚᱯᱤᱨᱟᱭᱤᱴ ᱥᱴᱨᱟᱭᱤᱠ ᱮ ᱮᱢ ᱠᱟᱣᱫᱤᱧᱟ᱾ ᱛᱚ ᱜᱟᱛᱮ ᱠᱚ, ᱠᱚᱯᱤᱨᱟᱭᱤᱴ ᱥᱴᱨᱟᱭᱤᱠ ᱫᱚ ᱢᱤᱫᱴᱮᱡ ᱚᱱᱠᱟᱱᱟᱜ ᱥᱴᱨᱟᱭᱤᱠ ᱠᱟᱱᱟ ᱡᱟᱦᱟᱸᱛᱮ ᱟᱜᱟᱨ ᱟᱢ ᱯᱚᱱᱭᱟ ᱥᱴᱨᱟᱭᱤᱠ ᱮᱢ ᱧᱟᱢ ᱠᱮᱫᱟ ᱢᱮᱱᱠᱷᱟᱱ ᱟᱢᱟᱜ ᱭᱩᱴᱤᱭᱩᱵ ᱨᱮᱱᱟᱜ ᱪᱮᱱᱮᱞ ᱦᱚᱸ ᱰᱤᱞᱤᱴ ᱫᱟᱲᱮᱭᱟᱜᱼᱟ᱾ ᱛᱚ ᱱᱤᱛ ᱦᱟᱹᱵᱤᱡ ᱛᱮ ᱡᱟᱦᱟᱸ ᱥᱟᱶᱛᱟ ᱮᱵᱷᱮᱱ ᱭᱩᱴᱤᱭᱩᱵ ᱪᱮᱱᱮᱞ ᱣᱟᱞᱟ ᱢᱮᱱᱟᱭ, ᱢᱤᱫᱴᱮᱡ ᱥᱴᱨᱟᱭᱤᱠ ᱮ ᱮᱢ ᱠᱟᱣᱫᱮᱭᱟ, ᱟᱨ ᱢᱤᱫᱴᱮᱡ ᱥᱴᱨᱟᱭᱤᱠ ᱦᱚᱸ ᱪᱮᱱᱮᱞ ᱞᱟᱹᱜᱤᱫ ᱫᱚ ᱟᱹᱰᱤ ᱤᱢᱯᱮᱠᱴ ᱨᱮᱱᱟᱜ ᱥᱴᱨᱟᱭᱤᱠ ᱦᱩᱭ ᱫᱟᱲᱮᱭᱟᱜᱼᱟ᱾ ᱞᱮᱠᱤᱱ ᱱᱚᱣᱟ ᱥᱴᱨᱟᱭᱤᱠ ᱫᱚ ᱩᱱ ᱜᱷᱟᱹᱲᱤᱡ ᱠᱚ ᱮᱢᱚᱜᱼᱟ ᱡᱟᱵ ᱟᱢ ᱩᱱᱤᱭᱟᱜ ᱠᱳᱭ ᱵᱷᱤᱰᱤᱭᱳ ᱠᱞᱤᱯ ᱮᱢ ᱤᱭᱩᱡᱽ ᱛᱟᱭᱟ, ᱠᱳᱭ ᱯᱷᱳᱴᱳᱢ ᱤᱭᱩᱡᱽ ᱛᱟᱭᱟ᱾ ᱛᱚ ᱵᱷᱩᱥ ᱜᱩᱰᱩ ᱦᱚᱸᱭ ᱢᱮᱱᱮᱫ ᱜᱮᱭᱟ ᱠᱤ ᱤᱧ ᱩᱱᱤᱭᱟᱜ ᱢᱤᱫᱴᱮᱡ ᱵᱷᱤᱰᱤᱭᱳ ᱠᱞᱤᱯ ᱤᱧ ᱤᱭᱩᱡᱽ ᱞᱮᱫ ᱛᱟᱭᱟ, ᱡᱟᱦᱟᱸ ᱫᱚ ᱚᱞᱪᱤᱠᱤ ᱠᱮ ᱵᱟᱨᱮ ᱛᱮ ᱠᱩᱪ ᱛᱟᱦᱮᱸ ᱞᱮᱱᱟ, ᱟᱨ ᱚᱱᱟ ᱠᱞᱤᱯ ᱨᱮᱱᱟᱜ ᱜᱮ ᱤᱧ ᱫᱚ ᱠᱚᱯᱤᱨᱟᱭᱤᱴ ᱥᱴᱨᱟᱭᱤᱠ ᱮ ᱮᱢ ᱠᱟᱣᱫᱤᱧᱟ᱾ ᱜᱟᱛᱮ ᱠᱚ, ᱠᱳᱭ ᱵᱷᱤ ᱭᱩᱴᱤᱭᱩᱵᱟᱨ ᱟᱜ ᱚᱫᱷᱤᱠᱟᱨ ᱛᱟᱦᱮᱱ ᱠᱟᱱᱟ ᱠᱤ ᱟᱢ ᱪᱷᱳᱴᱟ ᱥᱟ ᱟᱜᱟᱨ ᱢᱟᱱ ᱞᱮᱛᱮ 1 ᱥᱮᱠᱮᱱᱰ ᱨᱮᱱᱟᱜ ᱦᱚᱸ ᱢᱤᱫᱴᱮᱡ ᱵᱷᱤᱰᱤᱭᱳ ᱠᱞᱤᱯ ᱮᱢ ᱤᱭᱩᱡᱽ ᱛᱟᱭᱟ, ᱛᱚ ᱚᱱᱟ ᱨᱮᱱᱟᱜ ᱦᱚᱸ ᱟᱢ ᱠᱚᱯᱤᱨᱟᱭᱤᱴ ᱥᱴᱨᱟᱭᱤᱠ ᱮ ᱮᱢ ᱫᱟᱲᱮᱭᱟᱢᱟ᱾ ᱢᱤᱫᱴᱮᱡ ᱭᱩᱴᱤᱭᱩᱵ ᱪᱮᱱᱮᱞ ᱨᱮᱱ ᱚᱱᱟᱨ ᱟᱜ ᱱᱚᱣᱟ ᱫᱚ ᱨᱟᱭᱤᱴ ᱛᱟᱦᱮᱱ ᱠᱟᱱᱟ᱾ ᱞᱮᱠᱤᱱ ᱟᱭᱢᱟ ᱜᱟᱱ ᱭᱩᱴᱤᱭᱩᱵᱟᱨ ᱚᱱᱠᱟ ᱢᱮᱱᱟᱜ ᱠᱚᱣᱟ ᱡᱟᱦᱟᱸ ᱫᱚ ᱠᱚᱯᱤᱨᱟᱭᱤᱴ ᱥᱴᱨᱟᱭᱤᱠ ᱵᱟᱠᱚ ᱮᱢᱚᱜ ᱛᱟᱦᱮᱱᱟ, ᱡᱟᱦᱟᱸ ᱫᱚ ᱢᱤᱥᱴᱟᱨ ᱵᱤᱥᱴ ᱢᱮᱱᱟᱭᱟ, ᱡᱟᱦᱟᱸ ᱫᱚ ᱢᱤᱫᱴᱮᱡ ᱟᱹᱰᱤ ᱢᱟᱨᱟᱝ ᱭᱩᱴᱤᱭᱩᱵ ᱨᱮᱱ ᱪᱮᱱᱮᱞ ᱨᱮᱱ ᱚᱱᱟᱨ ᱠᱟᱱᱟᱭ᱾ ᱞᱮᱠᱤᱱ ᱩᱱᱤ ᱫᱚ ᱠᱳᱭ ᱵᱷᱤ ᱠᱚᱯᱤᱨᱟᱭᱤᱴ ᱥᱴᱨᱟᱭᱤᱠ ᱵᱟᱭ ᱮᱢᱚᱜ ᱛᱟᱦᱮᱱᱟ, ᱪᱮᱫᱟᱜ ᱥᱮ ᱟᱡ ᱠᱷᱩᱫ ᱢᱤᱫᱴᱮᱡ ᱵᱷᱤᱰᱤᱭᱳ ᱨᱮ ᱢᱮᱱ ᱠᱟᱜᱼᱟᱭ ᱠᱤ ᱤᱧ ᱫᱚ ᱠᱳᱭ ᱵᱷᱤ ᱪᱮᱱᱮᱞ ᱣᱟᱞᱟ ᱤᱧᱟᱹᱜ ᱟᱜᱟᱨ ᱠᱞᱤᱯ ᱠᱚ ᱤᱭᱩᱡᱽ ᱫᱟ, ᱛᱚ ᱩᱱᱠᱩ ᱠᱳᱭ ᱵᱷᱤ ᱠᱚᱯᱤᱨᱟᱭᱤᱴ ᱥᱴᱨᱟᱭᱤᱠ ᱵᱟᱹᱧ ᱮᱢᱟ ᱠᱚᱣᱟ, ᱪᱮᱫᱟᱜ ᱥᱮ ᱚᱱᱟ ᱨᱮ ᱤᱧᱟᱹᱜ ᱦᱚᱸ ᱯᱨᱚᱢᱳᱥᱚᱱ ᱦᱩᱭᱩᱜ ᱠᱟᱱᱟ᱾ ᱞᱮᱠᱤᱱ ᱡᱟᱦᱟᱸ ᱥᱟᱱᱛᱷᱟᱞᱤ ᱭᱩᱴᱤᱭᱩᱵᱟᱨ ᱥᱮ ᱪᱷᱳᱴᱟ ᱢᱳᱴᱟ ᱭᱩᱴᱤᱭᱩᱵᱟᱨ ᱢᱮᱱᱟᱜ ᱠᱚᱣᱟ, ᱩᱱᱠᱩ ᱫᱚ ᱠᱚᱯᱤᱨᱟᱭᱤᱴ ᱥᱴᱨᱟᱭᱤᱠ ᱮᱢᱚᱜ ᱨᱮ ᱟᱹᱰᱤ ᱜᱮ ᱡᱟᱫᱟ ᱮᱠᱴᱤᱵᱷ ᱢᱮᱱᱟᱜ ᱠᱚᱣᱟ ᱟᱨ ᱠᱚᱯᱤᱨᱟᱭᱤᱴ ᱥᱴᱨᱟᱭᱤᱠ ᱠᱚ ᱮᱢᱚᱜ ᱛᱟᱦᱮᱱ ᱜᱮ, ᱱᱚᱝᱠᱟ ᱡᱟᱫᱟᱛᱟᱨ ᱧᱮᱞ ᱪᱩᱠᱟᱹᱣ ᱠᱟᱱᱟ᱾ ᱛᱚ ᱱᱚᱣᱟ ᱡᱟᱦᱟᱸ ᱠᱚᱱᱴᱨᱳᱵᱷᱟᱨᱥᱤ ᱛᱟᱦᱮᱸ ᱞᱮᱱᱟ, ᱱᱚᱣᱟ ᱠᱚᱱᱴᱨᱳᱵᱷᱟᱨᱥᱤ ᱫᱚ ᱢᱩᱪᱟᱹᱫ ᱠᱟᱱ ᱛᱟᱹᱠᱤᱱ ᱛᱟᱦᱮᱱᱟ᱾ ᱞᱮᱠᱤᱱ ᱪᱮᱫ ᱠᱷᱟᱹᱛᱤᱨ ᱛᱮ ᱠᱚᱯᱤᱨᱟᱭᱤᱴ ᱥᱴᱨᱟᱭᱤᱠ ᱮ ᱮᱢᱟᱣᱟᱫᱮᱭᱟ, ᱱᱚᱣᱟ ᱫᱚ ᱥᱤᱨᱯ ᱚᱨ ᱥᱤᱨᱯ ᱥᱟᱶᱛᱟ ᱮᱵᱷᱮᱱ ᱭᱩᱴᱤᱭᱩᱵ ᱪᱮᱱᱮᱞ ᱣᱟᱞᱟᱭ ᱵᱟᱲᱟᱭᱟ᱾ ᱟᱨ ᱵᱟᱹᱠᱤ ᱵᱷᱩᱥ ᱜᱩᱰᱩᱭ ᱵᱟᱲᱟᱭᱟ᱾ ᱞᱮᱠᱤᱱ ᱱᱚᱝᱠᱟ ᱢᱤᱫᱴᱮᱡ ᱵᱷᱤᱰᱤᱭᱳ ᱵᱮᱱᱟᱣ ᱠᱟᱛᱮ ᱯᱳᱥᱴ ᱞᱮᱫᱟ, ᱡᱟᱦᱟᱸ ᱨᱮ ᱢᱮᱱᱫᱟᱭ ᱠᱤ ᱢᱤᱫᱴᱮᱡ ᱵᱷᱤᱰᱤᱭᱳ ᱨᱮ ᱠᱚᱯᱤᱨᱟᱭᱤᱴ ᱥᱴᱨᱟᱭᱤᱠ ᱤᱧ ᱧᱟᱢ ᱠᱟᱜᱼᱟ, ᱟᱨ ᱱᱚᱣᱟ ᱫᱤᱥᱚᱢ ᱦᱚᱲ ᱟᱯᱮ ᱰᱤᱥᱤᱡᱚᱱ ᱯᱮ ᱠᱤ ᱱᱚᱣᱟ ᱥᱴᱨᱟᱭᱤᱠ ᱥᱟᱹᱦᱤᱭᱟ ᱥᱮ ᱵᱟᱝ ᱥᱟᱹᱦᱤᱭᱟ᱾ ᱥᱴᱨᱟᱭᱤᱠ ᱥᱟᱹᱦᱤᱭᱟ ᱥᱮ ᱵᱟᱝ ᱥᱟᱹᱦᱤᱭᱟ, ᱥᱴᱨᱟᱭᱤᱠ ᱫᱚ ᱰᱤᱯᱮᱱᱰ ᱫᱟᱭ ᱤᱭᱩᱴᱤᱭᱩᱵᱟᱨ ᱨᱮ᱾ ᱡᱟᱦᱟᱸᱭ ᱟᱢ ᱠᱚᱯᱤᱨᱟᱭᱤᱴ ᱥᱴᱨᱟᱭᱤᱠ ᱮ ᱮᱢᱟᱜ ᱢᱮᱭᱟ, ᱩᱱᱤ ᱴᱷᱮᱡ ᱰᱤᱯᱮᱱᱰ ᱫᱟᱭ ᱠᱤ ᱩᱱᱤ ᱪᱮᱫ ᱠᱷᱟᱹᱛᱤᱨ ᱛᱮ ᱮᱢᱟᱜ ᱢᱮᱭᱟᱭ, ᱭᱟ ᱩᱱᱤᱭᱟᱜ ᱨᱟᱭᱤᱴ ᱦᱚᱸ ᱢᱮᱱᱟᱜ ᱛᱟᱭᱟ, ᱟᱢᱮ ᱮᱢ ᱫᱟᱲᱮᱭᱟᱢᱟ᱾ ᱤᱭᱩᱴᱤᱭᱩᱵ ᱫᱚ ᱠᱚᱯᱤᱨᱟᱭᱤᱴ ᱥᱴᱨᱟᱭᱤᱠ ᱵᱟᱭ ᱮᱢᱚᱜ ᱛᱟᱦᱮᱱᱟ᱾ ᱤᱭᱩᱴᱤᱭᱩᱵ ᱪᱮᱱᱮᱞ ᱨᱮᱱ ᱳᱱᱟᱨ ᱚᱱᱟ ᱫᱚ ᱟᱯᱞᱟᱭ ᱛᱟᱦᱮᱱᱟ ᱠᱚ, ᱩᱥᱠᱮ ᱵᱟᱫ ᱜᱮ ᱟᱢᱟᱜ ᱪᱮᱱᱮᱞ ᱨᱮ ᱥᱴᱨᱟᱭᱤᱠ ᱦᱤᱡᱩᱜ ᱛᱟᱦᱮᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱵᱮᱱᱟᱣ ᱠᱟᱛᱮ ᱵᱟᱫ ᱵᱷᱩᱥ ᱜᱩᱰᱩ ᱫᱚ ᱛᱷᱚᱲᱟ ᱮᱜᱨᱮᱥᱚᱱ ᱨᱮ ᱢᱮᱱᱟᱭᱟ, ᱟᱨ ᱥᱟᱶᱛᱟ ᱮᱵᱷᱮᱱ ᱤᱭᱩᱴᱤᱭᱩᱵ ᱪᱮᱱᱮᱞ ᱣᱟᱞᱟ ᱴᱷᱮᱡ ᱢᱮᱱ ᱮᱫᱟ ᱠᱤ ᱟᱢ ᱠᱷᱩᱫ ᱱᱚᱣᱟ ᱠᱚᱯᱤᱨᱟᱭᱤᱴ ᱥᱴᱨᱟᱭᱤᱠ ᱦᱟᱴᱟᱣ ᱢᱮ, ᱟᱨ ᱵᱟᱢ ᱦᱟᱴᱟᱣ ᱠᱷᱟᱱ ᱞᱟᱦᱟ ᱥᱮᱫ ᱫᱤᱥᱚᱢ ᱦᱚᱲ ᱟᱢᱟᱜ ᱱᱚᱣᱟ ᱡᱟᱦᱟᱸᱢ ᱢᱚᱛᱞᱚᱵ ᱮᱢ ᱵᱷᱩᱞ ᱠᱟᱜᱼᱟ, ᱱᱚᱣᱟ ᱨᱮᱱᱟᱜ ᱯᱟᱱᱤᱥᱢᱮᱱᱴ ᱠᱚ ᱮᱢᱟᱢᱟ᱾ ᱵᱷᱩᱥ ᱜᱩᱰᱩᱣᱟᱜ ᱱᱚᱝᱠᱟ ᱠᱮᱦᱱᱟ ᱢᱮᱱᱟᱜᱼᱟ᱾ ᱵᱟᱹᱠᱤ ᱥᱟᱶᱛᱟ ᱮᱵᱷᱮᱱᱟᱜ ᱠᱳᱭ ᱵᱷᱤ ᱨᱤᱯᱞᱟᱭ ᱱᱤᱛ ᱦᱟᱹᱵᱤᱡ ᱛᱮ ᱵᱟᱭ ᱧᱟᱢ ᱠᱟᱜᱼᱟ, ᱟᱨ ᱧᱟᱢ ᱞᱮᱠᱷᱟᱱ ᱵᱷᱩᱥ ᱜᱩᱰᱩ ᱡᱟᱹᱨᱩᱲ ᱦᱟᱸᱜ ᱚᱱᱟ ᱨᱮᱱᱟᱜ ᱵᱷᱤᱰᱤᱭᱳ ᱦᱚᱸᱭ ᱵᱮᱱᱟᱣ ᱜᱮᱭᱟ᱾ ᱵᱟᱹᱠᱤ ᱣᱮᱴ ᱨᱮᱵᱚᱱ ᱛᱟᱦᱮᱱᱟ ᱜᱟᱛᱮ ᱠᱚ, ᱟᱨ ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾